ᱦᱮᱞᱳ, ᱵᱚᱨᱫᱷᱚᱢᱟᱱ ᱜᱷᱚᱲᱟᱰᱟᱸᱜᱟ᱾ ᱥᱩᱵᱚᱞ ᱢᱩᱨᱢᱩ ᱟᱨ ᱡᱟᱦᱟᱸ ᱨᱮᱜᱮᱢ ᱛᱟᱦᱮᱱᱟ, ᱡᱮ ᱞᱟᱦᱟ ᱮᱞᱠᱷᱟ ᱜᱟᱹᱰᱤ ᱵᱚᱱ ᱛᱟᱦᱮᱸ ᱠᱟᱱ ᱫᱚ, ᱚᱸᱰᱮ ᱟᱹᱵᱤᱱ ᱩᱥᱟᱹᱨᱟ ᱥᱟᱺᱦᱤᱡ ᱦᱤᱡᱩᱜ ᱵᱤᱱ᱾ ᱵᱚᱠᱚᱢ ᱪᱚᱨᱚᱱ ᱟᱨ ᱢᱮᱱᱚᱠᱟ ᱴᱩᱰᱩ᱾ ᱮᱱᱠᱷᱟᱱ ᱫᱚ ᱡᱟᱦᱟᱸ ᱨᱮᱜᱮ ᱵᱤᱱ ᱛᱟᱦᱮᱱᱟ, ᱜᱟᱹᱰᱤ ᱴᱷᱮᱱ ᱪᱟᱞᱟᱜ ᱵᱤᱱ, ᱠᱳᱱᱳ ᱯᱟᱠ ᱨᱮ ᱵᱤᱱ᱾ এটা সাইডে রাখো, এটা পায়ে লেগে যাবে। এখনই পায়ে লেগে যাবে এটা। এটা সাইডে রাখো। না, না, এটা ঠিক করো, এটা ঠিক করো। মঙ্গল হাঁসদা, কমল টুডু, পটুয়াতলা। এটা ঠিক করো, পায়ে লেগে যাবে গো। ᱡᱚᱦᱟᱨ ᱜᱮ᱾ ᱡᱷᱟᱲᱜᱨᱟᱢ ᱠᱷᱚᱱᱟᱜ ᱜᱮᱞᱤᱧ ᱦᱤᱡᱩᱜ ᱠᱟᱱᱟ᱾ ᱡᱷᱟᱲᱜᱨᱟᱢ ᱠᱷᱚᱱᱟᱜ ᱜᱮᱞᱤᱧ ᱦᱤᱡᱩᱜ ᱠᱟᱱᱟ᱾ ᱟᱪᱪᱷᱟ, ᱱᱚᱰᱮ ᱪᱮᱫ ᱱᱤᱭᱟᱹ ᱵᱟᱨ ᱜᱮ ᱯᱳᱭᱞᱳ ᱥᱮ ᱞᱟᱦᱟ ᱵᱟᱨ ᱵᱤᱱ ᱛᱟᱦᱮᱸ ᱵᱟᱲᱟ ᱠᱟᱱᱟ? ᱵᱟᱝ, ᱵᱟᱝ, ᱱᱤᱭᱟᱹ ᱞᱟᱦᱟ ᱦᱚᱸ ᱦᱮᱡ ᱦᱩᱭ ᱠᱟᱱᱟ᱾ ᱞᱟᱦᱟ ᱵᱟᱨᱟᱜ ᱱᱚᱣᱟ ᱯᱚᱨᱚᱵᱽ ᱟᱨ ᱱᱤᱛᱚᱜᱟᱜ ᱯᱚᱨᱚᱵᱽ ᱚᱠᱟ ᱞᱮᱠᱟ ᱵᱩᱡᱷᱟᱹᱜ ᱠᱟᱱᱟ? ᱟᱪᱪᱷᱟ, ᱢᱟᱱᱮ, ᱵᱷᱤᱲ ᱫᱚ ᱚᱱᱠᱟ ᱜᱮ ᱞᱟᱦᱟ ᱡᱮᱨᱚᱠᱚᱢ ᱛᱟᱦᱮᱸ ᱠᱟᱱᱟ, ᱱᱤᱭᱟᱹ ᱫᱷᱟᱣ ᱦᱚᱸ᱾ ᱞᱟᱦᱟ ᱫᱚ ᱱᱚᱣᱟ ᱠᱷᱚᱱᱟᱜ ᱟᱨᱚ ᱡᱟᱹᱥᱛᱤ ᱛᱟᱦᱮᱸ ᱠᱟᱱᱟ᱾ ᱠᱳᱵᱷᱤᱰ ᱯᱚᱨᱮ ᱯᱚᱨᱮ, ᱢᱟᱱᱮ, 2 ᱵᱚᱪᱷᱚᱨ ᱡᱮᱦᱮᱛᱩ ᱵᱚᱱᱫᱚ ᱛᱟᱦᱮᱸ ᱠᱟᱱᱟ, ᱚᱱᱟ ᱯᱚᱨ ᱠᱷᱚᱱᱟᱜ, ᱚᱱᱟ ᱛᱟᱨᱯᱚᱨᱮ ᱫᱷᱟᱣ ᱫᱚ ᱟᱹᱰᱤ ᱡᱟᱹᱥᱛᱤ ᱦᱩᱭ ᱞᱮᱱᱟ, ᱚᱱᱟ ᱠᱷᱚᱱᱟᱜ ᱱᱤᱭᱟᱹ ᱫᱷᱟᱣ ᱫᱚ ᱠᱟᱹᱴᱤᱡ ᱛᱩᱞᱚᱱᱟᱢᱩᱞᱚᱠ ᱠᱚᱢ ᱵᱩᱡᱷᱟᱹᱜ ᱠᱟᱱᱟ᱾ ᱟᱹᱰᱤ ᱮᱠᱥᱟᱭᱴᱮᱰ ᱵᱩᱡᱷᱟᱹᱜᱼᱟ ᱱᱚᱰᱮ ᱦᱮᱡ ᱞᱟᱹᱜᱤᱫ, ᱚᱱᱟ ᱠᱷᱟᱹᱛᱤᱨ ᱯᱨᱚᱛᱮᱠ ᱵᱚᱪᱷᱚᱨ ᱜᱮ ᱯᱨᱟᱭ ᱦᱮᱡ ᱦᱩᱭ ᱠᱟᱱᱟ᱾ ᱚᱱᱟ ᱠᱳᱵᱷᱤᱰ ᱥᱚᱢᱚᱭ ᱛᱮ ᱵᱟᱫ ᱛᱟᱦᱮᱸ ᱠᱟᱱᱟ, ᱚᱱᱟ ᱞᱟᱦᱟ ᱨᱮᱦᱚᱸ ᱦᱮᱡ ᱠᱟᱱᱟᱞᱤᱧ ᱟᱨ ᱱᱤᱭᱟᱹ ᱫᱷᱟᱣ ᱦᱚᱸ᱾ ᱟᱹᱞᱤᱧ ᱫᱚ ᱨᱤᱢᱤᱞ ᱦᱮᱢᱵᱨᱚᱢ᱾ ᱟᱨ ᱯᱮᱥᱟᱜᱚᱛᱚ ᱫᱚ ᱱᱟᱨᱥᱤᱝ ᱥᱴᱟᱯ ᱠᱟᱱᱟᱞᱤᱧ ᱡᱷᱟᱲᱜᱨᱟᱢ ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱨᱮ᱾ ᱛᱮᱦᱮᱧ ᱱᱚᱰᱮ ᱡᱟᱣᱨᱟ ᱟᱠᱟᱱ ᱜᱚᱴᱟ ᱫᱤᱥᱚᱢ, ᱜᱚᱴᱟ ᱵᱷᱟᱨᱚᱛ ᱫᱤᱥᱚᱢ ᱥᱮ ᱵᱷᱟᱨᱚᱛ ᱫᱤᱥᱚᱢ ᱵᱟᱦᱨᱮ ᱠᱷᱚᱱ ᱡᱟᱦᱟᱸᱭ ᱠᱚ ᱦᱮᱡ ᱟᱠᱟᱱ, ᱩᱱᱠᱩ ᱠᱚ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱚᱱᱟ ᱥᱟᱶᱛᱮ ᱱᱚᱰᱮᱱ ᱠᱚ ᱡᱟᱦᱟᱸᱭ ᱠᱚᱢᱤᱴᱤ ᱢᱮᱱᱟᱜ ᱠᱚᱣᱟ, ᱡᱮ ᱟᱹᱰᱤ ᱢᱚᱡᱽ ᱜᱮ ᱵᱩᱡᱷᱟᱹᱜ ᱠᱟᱱᱟ ᱡᱮ ᱵᱟᱝ ᱢᱤᱫᱴᱮᱱ ᱜᱚᱴᱟ ᱫᱤᱥᱚᱢ ᱨᱮᱱ ᱦᱚᱲ ᱢᱤᱫ ᱫᱤᱱ ᱥᱮ ᱵᱟᱨ ᱫᱤᱱ ᱨᱮ ᱧᱟᱯᱟᱢᱚᱜ ᱞᱮᱠᱟᱱ ᱡᱟᱭᱜᱟ ᱠᱟᱱᱟ, ᱟᱹᱰᱤ ᱢᱚᱡᱽ ᱵᱩᱡᱷᱟᱹᱜ ᱠᱟᱱᱟ᱾ ᱜᱚᱢᱠᱮ, ᱱᱚᱰᱮ ᱩᱱᱟᱹᱜ ᱞᱟᱠᱷᱚ ᱥᱟᱱᱛᱟᱲ ᱠᱚ ᱡᱟᱣᱨᱟᱜ ᱠᱟᱱᱟ᱾ ᱟᱨ ᱱᱚᱰᱮ ᱱᱩᱠᱩᱣᱟᱜ ᱯᱚᱨᱤᱥᱮᱵᱟ, ᱠᱚᱢᱤᱴᱤ ᱠᱚᱣᱟᱜ ᱯᱚᱨᱤᱥᱮᱵᱟ ᱚᱠᱟ ᱞᱮᱠᱟᱢ ᱵᱩᱡᱷᱟᱹᱣ ᱮᱫᱟ? ᱯᱨᱚᱛᱷᱚᱢᱚᱛᱚ ᱫᱚ ᱟᱹᱰᱤ ᱥᱟᱨᱦᱟᱣ ᱤᱧ ᱪᱟᱞ ᱟᱠᱚᱣᱟ, ᱡᱟᱦᱟᱸ ᱱᱚᱰᱮ ᱤᱧ ᱟᱸᱡᱚᱢ ᱟᱠᱟᱫ ᱛᱟᱦᱮᱱᱟ, ᱤᱧ ᱫᱚ ᱱᱚᱨᱛᱷ ᱵᱮᱝᱜᱚᱞ ᱨᱮᱱ ᱠᱟᱹᱱᱟᱹᱧ᱾ ᱟᱞᱮ ᱱᱚᱣᱟ ᱟᱯᱮ ᱫᱚᱠᱠᱷᱤᱱ ᱵᱮᱝᱜᱚᱞ ᱯᱟᱛᱟᱵᱤᱸᱫᱟᱹ ᱫᱚᱞᱮ ᱟᱸᱡᱚᱢ ᱟᱠᱟᱫ ᱛᱟᱦᱮᱱᱟ, ᱥᱮ FB ᱠᱚᱨᱮ ᱜᱮᱞᱮ ᱧᱮᱞ ᱵᱟᱲᱟ ᱟᱠᱟᱫᱟ, ᱛᱤᱥ ᱦᱚᱸ ᱦᱮᱡ ᱵᱟᱲᱟ ᱵᱟᱝ ᱦᱩᱭ ᱠᱟᱱᱟ᱾ ᱱᱤᱭᱟᱹ ᱵᱟᱨ ᱜᱮ ᱯᱷᱟᱨᱥᱴ ᱵᱟᱨ ᱠᱟᱱᱟ ᱡᱮ ᱢᱟᱨᱟᱝ ᱞᱟᱹᱴᱩ ᱛᱮ ᱛᱤᱱᱟᱹᱜ ᱦᱚᱲ ᱠᱚ ᱡᱟᱣᱨᱟ ᱟᱠᱟᱱᱟ᱾ ᱠᱚᱢᱤᱴᱤᱭᱟᱜ ᱡᱚᱛᱷᱮᱥᱴᱚ ᱟᱹᱰᱤ ᱢᱚᱡᱽ ᱜᱮ ᱵᱮᱵᱚᱥᱛᱷᱟ ᱢᱮᱱᱟᱜᱼᱟ᱾ ᱠᱤᱱᱛᱩ ᱟᱨᱦᱚᱸ ᱢᱤᱫᱴᱮᱡ ᱡᱤᱱᱤᱥ ᱤᱧ ᱟᱥᱟ ᱠᱚᱣᱟ, ᱡᱟᱦᱟᱸ ᱴᱚᱭᱞᱮᱴ ᱠᱚ ᱨᱮᱭᱟᱜ ᱠᱟᱛᱷᱟ ᱵᱚᱱ ᱨᱚᱲ ᱮᱫᱟ ᱵᱚᱱ, ᱟᱵᱚ ᱵᱚᱱ ᱧᱮᱞ ᱟᱠᱟᱫᱟ ᱡᱮ ᱜᱚᱝᱜᱟ ᱥᱟᱜᱚᱨ ᱢᱮᱞᱟ ᱢᱮᱱᱟᱜᱼᱟ, ᱡᱮᱢᱚᱱ ᱱᱚᱣᱟ ᱫᱚ ᱯᱚᱥᱪᱤᱢ ᱵᱚᱝᱜᱚ ᱥᱚᱨᱠᱟᱨ ᱯᱩᱨᱟᱹᱭ ᱥᱯᱚᱱᱥᱟᱨ ᱮᱫᱟ, ᱡᱮᱦᱮᱛᱩ ᱟᱠᱚᱣᱟᱜ ᱢᱤᱫᱴᱮᱡ ᱦᱮᱨᱤᱴᱮᱡᱽ ᱞᱮᱠᱟ ᱠᱚ ᱜᱷᱳᱥᱚᱱᱟ ᱟᱠᱟᱫᱟ᱾ ᱛᱚ ᱡᱮᱦᱮᱛᱩ ᱱᱚᱣᱟ ᱟᱵᱚ ᱥᱟᱱᱛᱟᱲᱟᱜ ᱡᱩᱫᱤ ᱢᱤᱫᱴᱮᱡ ᱚᱱᱞᱤ ᱢᱤᱫᱴᱮᱡ ᱡᱩᱫᱤ ᱯᱟᱛᱟᱵᱤᱸᱫᱟᱹ ᱠᱟᱱ ᱠᱷᱟᱡ, ᱛᱟᱦᱞᱮ ᱱᱚᱣᱟ ᱢᱤᱫᱴᱮᱡ ᱦᱮᱨᱤᱴᱮᱡᱽ ᱪᱮᱫᱟᱜ ᱵᱟᱝ ᱜᱷᱳᱥᱚᱱᱟᱜ ᱠᱟᱱᱟ? ᱡᱩᱫᱤ ᱦᱮᱨᱤᱴᱮᱡᱽ ᱡᱩᱫᱤ ᱢᱤᱫᱴᱮᱡ ᱜᱷᱳᱥᱚᱱᱟ ᱞᱮᱱ ᱠᱷᱟᱡ, ᱛᱟᱦᱞᱮ ᱡᱟᱦᱟᱸ ᱠᱤᱪᱷᱩ ᱠᱷᱚᱨᱚᱪ ᱥᱮ ᱵᱚᱱ ᱢᱮᱱ, ᱥᱮ ᱱᱚᱰᱮᱱᱟᱜ ᱵᱮᱵᱚᱥᱛᱷᱟ ᱵᱚᱱ ᱢᱮᱱ, ᱥᱮ ᱱᱚᱰᱮᱱᱟᱜ ᱟᱨᱛᱷᱤᱠ ᱜᱚᱲᱚ ᱵᱚᱱ ᱢᱮᱱ, ᱥᱮ ᱱᱚᱰᱮᱱᱟᱜ ᱡᱟᱦᱟᱸ ᱵᱟᱛᱷᱨᱩᱢ ᱠᱚᱨᱮᱱᱟᱜ ᱵᱚᱱ ᱢᱮᱱ, ᱱᱚᱣᱟ ᱠᱚ ᱯᱟᱥᱮᱡ ᱟᱨᱦᱚᱸ ᱱᱟᱯᱟᱭ ᱦᱩᱭ ᱫᱟᱲᱮ ᱠᱚᱜᱼᱟ ᱟᱨᱠᱤ᱾ ᱱᱚᱣᱟ ᱨᱮᱫᱚ ᱚᱠᱚᱭᱟᱜ ᱜᱟᱹᱞᱛᱤ ᱠᱟᱱᱟ ᱡᱮ ᱱᱚᱣᱟ ᱠᱚ ᱵᱮᱵᱚᱥᱛᱷᱟ ᱵᱟᱝ ᱨᱮ? ᱟᱨ ᱜᱷᱟᱹᱴᱛᱤᱭᱟᱜ ᱵᱮᱵᱚᱥᱛᱷᱟ ᱫᱚ ᱡᱮᱴᱟ ᱠᱚᱢᱤᱴᱤ ᱥᱟᱛᱮᱧ ᱟᱞᱳᱪᱚᱱᱟ ᱠᱮᱫᱟ ᱡᱮ ᱠᱚᱢᱤᱴᱤ ᱦᱚᱸᱠᱚ ᱟᱵᱮᱫᱚᱱ ᱠᱟᱜ ᱜᱮᱭᱟ, ᱠᱤᱱᱛᱩ ᱥᱚᱨᱠᱟᱨ ᱦᱚᱸ ᱯᱟᱥᱮᱡ ᱥᱮᱵᱷᱟᱵᱮ ᱦᱮᱞ ᱫᱚᱞ ᱵᱟᱠᱚ ᱮᱢ ᱠᱟᱫᱟ᱾ ᱟᱵᱚ ᱡᱮᱴᱟ ᱵᱚᱱ ᱧᱮᱞ ᱠᱟᱫᱟ, ᱜᱚᱝᱜᱟ ᱥᱟᱜᱚᱨ ᱵᱚᱱ ᱧᱮᱞ ᱠᱟᱫᱟ, ᱩᱛᱛᱚᱨ ᱵᱚᱝᱜᱚ ᱨᱮᱦᱚᱸ ᱢᱤᱫᱴᱮᱱ ᱱᱚᱝᱠᱟ ᱜᱮ ᱟᱞᱮ ᱢᱤᱫᱴᱮᱱ ᱢᱮᱞᱟ ᱢᱮᱱᱟᱜᱼᱟ, ᱡᱟᱦᱟᱸ ᱟᱞᱤᱯᱩᱨ ᱫᱩᱣᱟᱨ ᱨᱮ ᱢᱤᱫᱴᱮᱱ ᱜᱟᱡᱟᱲ ᱨᱮ ᱱᱚᱝᱠᱟ ᱢᱤᱫᱴᱮᱱ ᱢᱮᱞᱟ ᱦᱩᱭᱩᱜᱼᱟ, ᱥᱮ ᱚᱱᱠᱟ ᱡᱟᱦᱟᱸ ᱡᱟᱦᱟᱸ ᱡᱟᱭᱜᱟ ᱨᱮᱜᱮ᱾ ᱛᱚ ᱱᱚᱣᱟ ᱫᱚ ᱛᱷᱚᱲᱟ ᱜᱟᱱ ᱟᱵᱚᱣᱟᱜ ᱠᱚᱢᱤᱴᱤ ᱯᱞᱟᱥ ᱯᱨᱚᱥᱟᱥᱚᱱᱟᱜ ᱢᱤᱫᱴᱮᱱ ᱦᱚᱭᱛᱳ ᱚᱠᱟ ᱴᱷᱮᱱ ᱛᱟᱞᱢᱮᱞ ᱵᱟᱹᱱᱩᱜᱼᱟ᱾ ᱛᱚ ᱟᱥᱟᱜ ᱠᱟᱹᱱᱟᱹᱧ ᱦᱟᱯᱮᱱ ᱫᱤᱱ ᱨᱮ ᱡᱟᱛᱮ ᱟᱨᱦᱚᱸ ᱢᱚᱡᱽ ᱛᱮ ᱛᱟᱞᱢᱮᱞ ᱦᱩᱭᱩᱜ ᱢᱟ᱾ ᱯᱟᱣᱨᱩᱴᱤ, ᱛᱟᱨᱯᱚᱨ ᱢᱩᱲᱤ ᱜᱷᱩᱜᱽᱱᱤ, ᱴᱷᱤᱠ ᱜᱮᱭᱟ, ᱪᱟᱱᱟ ᱠᱚ, ᱪᱟ ᱛᱟᱦᱮᱱ ᱠᱟᱱᱟ, ᱪᱟ ᱵᱤᱥᱠᱩᱴ ᱛᱟᱦᱮᱱ ᱠᱟᱱᱟ ᱥᱮᱛᱟᱜ ᱨᱮᱫᱚ᱾ ᱟᱨ ᱠᱟᱹᱴᱤᱡ ᱱᱤᱛᱚᱜ ᱡᱮᱢᱚᱱ ᱞᱮᱴᱚ, ᱥᱩᱠᱨᱤ ᱡᱤᱞ ᱢᱮᱱᱟᱜᱼᱟ᱾ ᱟᱨᱚ ᱡᱚᱠᱷᱚᱱ ᱛᱟᱨᱟᱥᱤᱧ ᱵᱮᱲᱟ ᱠᱟᱹᱴᱤᱡ ᱤᱭᱟᱹ ᱥᱮᱫ, ᱢᱟᱱᱮ ᱵᱮᱲᱟ ᱥᱮᱫ ᱦᱟᱸᱜ, ᱩᱱᱫᱚ ᱨᱩᱴᱤ, ᱡᱤᱞ, ᱛᱚᱲᱠᱟ, ᱚᱱᱠᱟ᱾ ᱦᱮᱸ, ᱟᱹᱰᱤ ᱵᱷᱟᱜᱮ ᱵᱩᱡᱷᱟᱹᱜ ᱠᱟᱱᱟ, ᱟᱹᱰᱤ ᱵᱷᱟᱜᱮ᱾ ᱟᱞᱮ ᱢᱟ ᱮᱢᱱᱤ ᱛᱮ, ᱢᱟᱱᱮ ᱡᱚᱛᱚ ᱥᱮᱨᱢᱟ ᱜᱮ ᱚᱱᱠᱟ ᱫᱟᱬᱟᱱ ᱞᱮ ᱦᱤᱡᱩᱜᱼᱟ᱾ ᱛᱚ ᱱᱚᱝᱠᱟ ᱱᱤᱛᱚᱜ ᱫᱚ ᱢᱟᱱᱮ ᱫᱟᱬᱟᱱ ᱵᱟᱫ ᱛᱮᱦᱚᱸ ᱱᱚᱣᱟ ᱠᱟᱹᱢᱤ ᱠᱟᱹᱢᱤ ᱛᱮ ᱠᱟᱹᱴᱤᱡ ᱦᱚᱲ ᱠᱚᱦᱚᱸᱢ ᱧᱮᱞ ᱵᱟᱲᱟᱭᱮᱫ ᱠᱚᱣᱟ, ᱠᱟᱹᱢᱤ ᱦᱚᱸᱢ ᱠᱟᱹᱢᱤᱭᱮᱫᱟ, ᱠᱤᱪᱷᱩ ᱯᱚᱭᱥᱟ ᱦᱚᱸ ᱦᱤᱡᱩᱜ ᱠᱟᱱᱟ, ᱛᱚ ᱚᱱᱟ ᱮᱠᱥᱯᱤᱨᱤᱭᱮᱱᱥ ᱫᱚ ᱟᱹᱰᱤ ᱜᱮ ᱱᱟᱯᱟᱭᱟ᱾ ᱟᱨ ᱫᱤᱥᱚᱢ ᱦᱚᱲ ᱡᱟᱦᱟᱸ ᱵᱚᱱ ᱧᱮᱞ ᱠᱟᱜ, ᱫᱤᱥᱚᱢ ᱦᱚᱲ ᱪᱮᱫ ᱮᱢ ᱞᱟᱹᱭᱟ? ᱫᱤᱥᱚᱢ ᱦᱚᱲ ᱚᱱᱟᱜᱤᱧ ᱢᱮᱛᱟ ᱠᱚᱣᱟ, ᱡᱮᱢᱚᱱ ᱟᱞᱮᱭᱟᱜ ᱫᱚ ᱥᱟᱹᱨᱤ ᱠᱟᱛᱷᱟ ᱞᱟᱹᱭ ᱛᱮᱫᱚ ᱫᱚᱠᱟᱱ ᱫᱚ ᱯᱨᱚᱯᱷᱮᱥᱚᱱ ᱫᱚ ᱵᱟᱝ ᱠᱟᱱᱟ, ᱡᱚᱛᱚ ᱦᱚᱲ ᱜᱮ ᱵᱷᱤᱱᱟᱹ ᱵᱷᱤᱱᱟᱹ ᱯᱨᱚᱯᱷᱮᱥᱚᱱ ᱠᱟᱱᱟᱭ᱾ ᱫᱤᱫᱤ ᱦᱚᱸ ᱴᱤᱪᱟᱨ ᱠᱟᱱᱟᱭ, ᱤᱧ ᱦᱚᱸ ᱯᱨᱟᱭᱵᱷᱮᱴ ᱥᱠᱩᱞ ᱨᱤᱱᱤᱧ ᱯᱟᱲᱦᱟᱣᱮᱫ ᱠᱚᱣᱟ, ᱱᱩᱠᱩ ᱫᱚ ᱥᱴᱩᱰᱮᱱᱴ ᱠᱟᱱᱟ ᱠᱚ᱾ ᱛᱚ ᱯᱨᱚᱯᱷᱮᱥᱚᱱ ᱚᱱᱟ ᱫᱚ ᱵᱟᱝ ᱠᱟᱱ ᱛᱟᱠᱚᱣᱟ, ᱠᱤᱱᱛᱩ ᱟᱞᱮ ᱫᱚ ᱡᱮᱢᱚᱱ ᱱᱤᱛᱚᱜ ᱪᱷᱩᱴᱤ ᱢᱮᱱᱟᱜᱼᱟ, ᱱᱤᱛᱚᱜ ᱯᱩᱡᱟᱹ ᱪᱷᱩᱴᱤ, ᱥᱠᱩᱞ ᱨᱮ ᱪᱮᱫ ᱦᱚᱸ ᱵᱟᱹᱱᱩᱜᱼᱟ, ᱛᱚ ᱚᱱᱟ ᱦᱤᱥᱟᱹᱵ ᱛᱮ ᱠᱤᱪᱷᱩ ᱡᱩᱫᱤ ᱯᱩᱭᱥᱟᱹ ᱦᱚᱸ ᱦᱤᱡᱩᱜ ᱠᱟᱱᱟ ᱟᱨ ᱵᱷᱟᱜᱮ ᱠᱟᱹᱢᱤ ᱠᱟᱛᱮ ᱡᱩᱫᱤ ᱦᱤᱡᱩᱜ ᱠᱟᱱᱟ, ᱛᱚ ᱪᱮᱫ ᱚᱥᱩᱵᱤᱫᱷᱟ ᱟᱨᱠᱤ᱾ ᱛᱚ ᱟᱞᱮ ᱛᱤᱨᱞᱟᱹ ᱦᱚᱯᱚᱱ ᱠᱚ ᱟᱛᱮ ᱡᱚᱛᱚ ᱟᱞᱮ ᱵᱚᱭᱦᱟ ᱠᱚ, ᱟᱞᱮ ᱜᱮ ᱢᱟᱢᱚ ᱦᱟᱛᱚᱢ ᱵᱚᱭᱦᱟ ᱠᱚ ᱡᱚᱴᱟᱣ ᱠᱟᱛᱮ ᱡᱚᱛᱚ ᱠᱟᱹᱢᱤᱭ ᱫᱟᱞᱮ ᱟᱨᱠᱤ, ᱱᱚᱝᱠᱟ ᱠᱟᱛᱮ ᱜᱮ ᱪᱟᱞᱟᱜ ᱠᱟᱱᱟ᱾ ᱟᱨ ᱫᱤᱥᱚᱢ ᱨᱮ ᱟᱨᱦᱚᱸ ᱛᱤᱨᱞᱟᱹ ᱦᱮᱱᱟᱜ ᱠᱚᱣᱟ, ᱩᱱᱠᱩ ᱵᱷᱤᱛᱨᱤ ᱨᱮ ᱪᱮᱫ ᱢᱮᱥᱮᱡᱽ ᱮᱢ ᱮᱢᱟ? ᱫᱤᱥᱚᱢ ᱨᱮ ᱡᱟᱦᱟᱸᱭ ᱛᱤᱨᱞᱟᱹ ᱦᱩᱭᱩᱜ ᱢᱮᱱᱟᱜ ᱠᱚᱣᱟ, ᱩᱱᱠᱩ ᱟᱛᱮ ᱤᱧ ᱢᱮᱛᱟ ᱠᱚᱣᱟ ᱡᱮ ᱡᱟᱦᱟᱸ ᱜᱮ ᱢᱟᱱᱮ ᱤᱱᱰᱤᱯᱮᱱᱰᱮᱱᱴ ᱦᱩᱭᱩᱜ ᱫᱚ ᱟᱹᱰᱤ ᱞᱟᱹᱠᱛᱤ ᱠᱟᱱᱟ, ᱴᱷᱤᱠ ᱜᱮᱭᱟ? ᱢᱟᱱᱮ ᱤᱱᱰᱤᱯᱮᱱᱰᱮᱱᱴ ᱢᱟᱱᱮ ᱡᱮ ᱟᱢ ᱫᱚ ᱠᱤᱪᱷᱩ ᱦᱚᱲ ᱫᱚ ᱯᱟᱲᱦᱟᱣ ᱠᱟᱛᱮ ᱦᱚᱭᱛᱳ ᱪᱟᱹᱠᱨᱤᱭᱮᱫᱟᱭ, ᱥᱮ ᱠᱤᱪᱷᱩ ᱵᱮᱵᱽᱥᱟ ᱠᱟᱛᱮ ᱦᱟᱨᱟᱜ ᱠᱟᱱᱟᱭ, ᱥᱮ ᱠᱤᱪᱷᱩ ᱫᱚ ᱟᱠᱚ ᱚᱲᱟᱜ ᱨᱮᱦᱚᱸ ᱟᱹᱰᱤ ᱦᱚᱲ ᱱᱮᱛᱟᱨ ᱠᱚ ᱪᱤᱠᱟᱹᱭᱟ, ᱣᱟᱨᱠ ᱯᱷᱨᱚᱢ ᱦᱳᱢ ᱠᱚ ᱠᱚᱨᱟᱣᱟ᱾ ᱛᱚ ᱟᱹᱰᱤ ᱨᱚᱠᱚᱢ ᱠᱟᱛᱮ ᱠᱚ ᱠᱚᱨᱟᱣ ᱫᱟᱲᱮᱭᱟᱜᱼᱟ᱾ ᱢᱟᱱᱮ ᱡᱮ ᱠᱷᱟᱹᱞᱤ ᱵᱟᱯᱞᱟᱭᱮᱱᱟᱭ ᱩᱱᱤ ᱫᱚ, ᱢᱟᱱᱮ ᱠᱩᱲᱤ ᱦᱚᱯᱚᱱᱟᱜ ᱮᱢᱚᱱ ᱢᱤᱫᱴᱟᱝ ᱴᱮᱞᱮᱱᱴ ᱢᱮᱱᱟᱜ ᱛᱟᱠᱚᱣᱟ, ᱢᱤᱫᱴᱟᱝ ᱠᱚᱲᱟ ᱦᱚᱯᱚᱱ ᱡᱩᱫᱤ ᱪᱟᱹᱠᱨᱤᱭᱟ, ᱩᱱᱤ ᱫᱚ ᱠᱷᱟᱹᱞᱤ ᱪᱟᱹᱠᱨᱤ ᱜᱮᱭ ᱪᱟᱞᱟᱜᱼᱟ, ᱚᱲᱟᱜ ᱨᱮᱱᱟᱜ ᱫᱚ ᱩᱱᱟᱹᱜ ᱵᱟᱭ ᱠᱟᱹᱢᱤᱭᱟ᱾ ᱢᱮᱱᱠᱷᱟᱱ ᱠᱩᱲᱤ ᱦᱚᱯᱚᱱ ᱡᱩᱫᱤ ᱪᱟᱹᱠᱨᱤ ᱨᱮᱦᱚᱸᱭ, ᱩᱱᱤ ᱫᱚ ᱚᱲᱟᱜ ᱨᱮᱱᱟᱜ ᱦᱚᱸᱭ ᱠᱟᱹᱢᱤᱭᱟ, ᱜᱤᱫᱽᱨᱟᱹ ᱦᱚᱸᱭ ᱥᱟᱢᱵᱲᱟᱣ ᱠᱚᱣᱟ᱾ ᱛᱚ ᱴᱮᱞᱮᱱᱴ ᱫᱚ ᱵᱮᱥᱤ ᱠᱤᱱᱛᱩ ᱠᱩᱲᱤ ᱦᱚᱯᱚᱱᱟᱜ ᱜᱮ ᱢᱮᱱᱟᱜᱼᱟ᱾ ᱛᱚ ᱩᱱᱤ ᱡᱩᱫᱤ ᱠᱷᱚᱠᱚᱡᱟ, ᱟᱹᱰᱤ ᱠᱤᱪᱷᱩᱭ ᱠᱚᱨᱟᱣ ᱫᱟᱲᱮᱭᱟᱜᱼᱟ᱾ ᱛᱚ ᱤᱧᱤᱧ ᱞᱟᱹᱭᱟ, ᱢᱟᱱᱮ ᱟᱢ ᱛᱮᱫᱚ ᱱᱤᱡᱮ ᱫᱚ ᱛᱤᱥ ᱦᱚᱸ ᱟᱞᱚᱢ ᱢᱚᱱᱮᱭᱟ ᱡᱮ ᱤᱧ ᱫᱚᱧ ᱦᱩᱰᱤᱧ ᱜᱮᱭᱟ ᱥᱮ ᱤᱧ ᱫᱚ ᱵᱟᱹᱧ ᱜᱟᱱᱟ, ᱥᱮ ᱤᱧ ᱢᱟ ᱠᱩᱲᱤ ᱦᱚᱯᱚᱱ ᱠᱟᱹᱱᱟᱹᱧ, ᱤᱧ ᱫᱚ ᱪᱤᱠᱟᱹᱛᱤᱧ ᱜᱟᱱᱟ, ᱚᱱᱠᱟ ᱫᱚ ᱵᱟᱝ᱾ ᱟᱨ ᱚᱱᱟ ᱠᱷᱚᱱ ᱵᱟᱹᱲᱛᱤ ᱦᱩᱭᱩᱜ ᱠᱟᱱᱟ ᱠᱟᱹᱴᱤᱡ ᱯᱷᱮᱢᱤᱞᱤ ᱥᱟᱯᱳᱨᱴ ᱞᱟᱹᱠᱛᱤᱜ ᱠᱟᱱᱟ᱾ ᱢᱟᱱᱮ ᱡᱮᱢᱚᱱ ᱟᱞᱮ ᱯᱷᱮᱢᱤᱞᱤ ᱥᱟᱯᱳᱨᱴ ᱠᱷᱟᱹᱛᱤᱨ ᱜᱮ ᱱᱤᱱᱟᱹᱜ ᱞᱮ ᱠᱚᱨᱟᱣ ᱫᱟᱲᱮᱭᱟᱜᱼᱟ᱾ ᱡᱮᱢᱚᱱ ᱤᱧ ᱵᱟᱵᱟ ᱱᱚᱰᱮ ᱦᱮᱡ ᱠᱟᱱᱟ, ᱤᱧ ᱵᱟᱵᱟ ᱢᱟ ᱛᱟᱠᱚ ᱠᱚ ᱦᱮᱡ ᱠᱟᱱᱟ, ᱵᱟᱵᱟ ᱞᱟᱹᱭᱫᱟᱭ, "ᱟᱢ ᱮᱢᱟ ᱠᱚᱢᱮ, ᱤᱧ ᱫᱚ ᱴᱮᱵᱤᱞ ᱠᱚᱧ ᱯᱷᱟᱨᱪᱟᱭᱮᱫᱟ᱾" ᱛᱚ ᱵᱟᱵᱟᱧ ᱢᱮᱛᱟᱭ ᱠᱟᱱᱟ, "ᱟᱢ ᱫᱚ ᱪᱮᱫᱟᱜ ᱚᱱᱠᱟ ᱣᱮᱴᱟᱨ ᱮᱢ ᱥᱟᱡᱟᱜ ᱠᱟᱱᱟ?" ᱟᱫᱚ ᱚᱱᱟ ᱫᱚ ᱢᱤᱫᱴᱮᱱ ᱢᱟᱱᱮ ᱯᱷᱮᱢᱤᱞᱤ ᱥᱟᱯᱳᱨᱴ ᱟᱨᱠᱤ᱾ ᱟᱭᱟᱜ ᱢᱚᱱᱮ ᱦᱩᱭᱩᱜ ᱠᱟᱱᱟ ᱡᱮ ᱵᱟᱝ, ᱤᱧ ᱠᱩᱲᱤ ᱜᱤᱫᱽᱨᱟᱹ ᱫᱚ ᱵᱷᱟᱜᱮ ᱠᱟᱹᱢᱤᱭᱮᱫᱟᱭ᱾ ᱛᱚ ᱱᱚᱝᱠᱟ ᱛᱮᱜᱮ ᱪᱟᱞᱟᱜᱼᱟ᱾ ᱠᱩᱲᱤ ᱜᱤᱫᱽᱨᱟᱹ ᱡᱩᱫᱤ ᱠᱟᱹᱴᱤᱡ ᱯᱮ ᱞᱟᱦᱟ ᱤᱫᱤ ᱠᱚᱣᱟ, ᱛᱚ ᱪᱮᱫᱟᱜ ᱵᱟᱭ ᱞᱟᱦᱟᱜᱼᱟ? ᱡᱚᱛᱚ ᱦᱚᱲᱟᱜ ᱜᱮ ᱴᱮᱞᱮᱱᱴ ᱫᱚ ᱢᱮᱱᱟᱜᱼᱟ᱾